ᱵᱤᱥᱣ ᱟᱹᱫᱤᱵᱟᱹᱥᱤ ᱫᱤᱵᱚᱥ ᱢᱟᱱᱟᱣ ᱞᱟᱹᱜᱤᱫ᱾ ᱟᱫᱚ ᱪᱮᱫ ᱱᱚᱣᱟ ᱵᱤᱥᱣ ᱟᱹᱫᱤᱵᱟᱹᱥᱤ ᱫᱤᱵᱚᱥ ᱫᱚ ᱪᱮᱫ ᱞᱮᱠᱟᱛᱮ, ᱛᱷᱚᱲᱟ ᱜᱟᱱ ᱪᱮᱫ ᱞᱮᱠᱟ ᱛᱮᱵᱚᱱ ᱫᱤᱥᱟᱹ ᱠᱮᱭᱟ? ᱱᱚᱣᱟ ᱫᱚ ᱟᱵᱚ ᱟᱹᱫᱤᱵᱟᱹᱥᱤ ᱠᱚ ᱟᱹᱰᱤ ᱵᱚᱱ ᱠᱤᱥᱟᱹᱬ ᱜᱮᱭᱟ, ᱟᱹᱰᱤ ᱵᱚᱱ ᱴᱟᱠᱟ ᱯᱚᱭᱥᱟ ᱵᱟᱞᱟ ᱜᱮᱭᱟ, ᱟᱭᱢᱟ ᱜᱟᱹᱰᱤ ᱪᱟᱞᱟᱜ ᱠᱟᱱ ᱛᱟᱵᱚᱱᱟ, ᱚᱱᱠᱟ ᱛᱮᱠᱚ ᱱᱮᱰᱟ ᱜᱚᱴᱟᱣ ᱠᱟᱫᱟ? ᱚᱱᱠᱟ ᱛᱮᱫᱚ ᱵᱟᱠᱚ ᱱᱮᱰᱟ ᱜᱚᱴᱟᱣ ᱠᱟᱫᱟ᱾ ᱟᱵᱚᱣᱟᱜ ᱫᱩᱠ ᱦᱟᱨᱠᱮᱛ ᱥᱟᱥᱮᱛ ᱠᱟᱨᱚᱱ ᱛᱮᱠᱚ ᱜᱚᱴᱟ ᱱᱮᱰᱟᱣ ᱠᱟᱫᱟ᱾ ᱟᱵᱚᱣᱟᱜ ᱛᱟᱠᱞᱤᱯ, ᱟᱵᱚᱣᱟᱜ ᱡᱩᱢᱤ ᱡᱟᱭᱜᱟ ᱞᱤᱞᱟᱹᱢᱚᱜ ᱠᱟᱱ, ᱟᱵᱚ ᱡᱮ ᱫᱤᱠᱩ ᱯᱩᱥᱤ ᱴᱷᱮᱱ ᱵᱚᱱ ᱥᱟᱱᱛᱟᱣ ᱦᱚᱪᱚ ᱠᱟᱱ, ᱮᱢᱟᱱ ᱛᱮᱱ ᱮᱢᱟᱱ ᱛᱮᱱ ᱠᱟᱛᱷᱟ ᱞᱟᱹᱜᱤᱫ ᱠᱚ ᱱᱚᱣᱟ ᱛᱮᱠᱚ ᱱᱮᱰᱟ ᱜᱚᱴᱟᱣ ᱠᱟᱫᱟ᱾ ᱵᱟᱝ, ᱠᱩᱥᱤ ᱨᱟᱹᱥᱠᱟᱹ ᱞᱟᱹᱜᱤᱫ ᱫᱚ ᱵᱟᱠᱚ ᱱᱮᱰᱟ ᱜᱚᱴᱟᱣ ᱠᱟᱫᱟ᱾ ᱟᱫᱚ ᱠᱟᱛᱷᱟ ᱫᱚ ᱤᱧ ᱢᱮᱱᱟ, ᱵᱚᱞᱮ ᱛᱷᱚᱲᱟ ᱜᱟᱱ ᱠᱩᱥᱤ ᱨᱟᱹᱥᱠᱟᱹ ᱵᱚᱱ ᱠᱩᱥᱤ ᱨᱟᱹᱥᱠᱟᱹ, ᱢᱮᱱᱠᱷᱟᱱ ᱛᱤᱦᱤᱧ ᱫᱤᱱ ᱫᱚ ᱪᱮᱫ ᱦᱩᱫᱤᱥ ᱜᱟᱱᱰᱚᱱ ᱟᱵᱚᱱ, ᱵᱷᱟᱵᱽᱱᱟ ᱟᱵᱚᱱ, ᱪᱤᱱᱛᱟ ᱟᱵᱚᱱ᱾ ᱟᱵᱚᱣᱟᱜ ᱫᱚᱠᱟᱱ ᱵᱟᱹᱱᱩᱜᱼᱟ, ᱟᱵᱚᱣᱟᱜ ᱫᱚᱞᱟᱱ ᱚᱲᱟᱜ ᱵᱟᱹᱱᱩᱜᱼᱟ, ᱟᱵᱚᱣᱟᱜ ᱜᱟᱹᱰᱤ ᱵᱟᱹᱱᱩᱜᱼᱟ, ᱟᱵᱚ ᱚᱞᱚᱜ ᱯᱟᱲᱦᱟᱣ ᱦᱚᱲ ᱵᱟᱹᱱᱩᱜ ᱠᱚᱣᱟ, ᱱᱚᱠᱨᱤ ᱪᱟᱹᱠᱨᱤ ᱦᱚᱲ ᱵᱟᱹᱱᱩᱜ ᱠᱚᱣᱟ᱾ ᱚᱱᱟ ᱵᱚᱱ ᱦᱩᱫᱤᱥᱟ ᱛᱤᱦᱤᱧ ᱫᱤᱱ ᱫᱚ ᱠᱟᱡᱟᱠ ᱛᱮ᱾ ᱟᱨ ᱛᱤᱦᱤᱧ ᱫᱤᱱ ᱚᱱᱟ ᱦᱩᱫᱤᱥ ᱥᱟᱶ ᱥᱟᱶᱛᱮ ᱪᱮᱫ ᱵᱚᱱ ᱪᱤᱠᱟᱹᱭᱟ? ᱟᱨᱦᱚᱸ ᱵᱚᱱ ᱛᱤᱦᱤᱧ ᱵᱚᱱ ᱢᱩᱪᱟᱹᱫ ᱛᱚᱨᱟ, ᱚᱱᱟ ᱫᱚ ᱵᱟᱝ, ᱦᱩᱫᱤᱥ ᱛᱮᱜᱮ ᱵᱚᱱ ᱛᱟᱦᱮᱱᱟ᱾ ᱥᱟᱱᱟᱢ ᱫᱤᱱ ᱵᱚᱱ ᱦᱩᱫᱤᱥᱟ, ᱢᱟᱹᱦᱱᱟᱹ ᱢᱟᱹᱦᱱᱟᱹ ᱵᱚᱱ ᱡᱟᱣᱨᱟᱜᱼᱟ, ᱦᱟᱯᱛᱟ ᱦᱟᱯᱛᱟ ᱵᱚᱱ ᱡᱟᱣᱨᱟᱜᱼᱟ, ᱟᱨ ᱚᱱᱠᱟ ᱞᱮᱠᱟᱛᱮ ᱦᱩᱫᱤᱥ ᱜᱟᱱᱰᱚᱱ ᱵᱚᱱ ᱪᱤᱠᱟ ᱞᱮᱠᱟᱛᱮ ᱵᱚᱱ ᱞᱟᱦᱟᱜᱼᱟ, ᱪᱮᱫ ᱞᱮᱠᱟ ᱟᱵᱚᱣᱟᱜ ᱦᱟᱞᱚᱛ ᱢᱮᱱᱟᱜ ᱛᱟᱵᱚᱱᱟ ᱱᱤᱛᱚᱜ ᱟᱵᱚᱣᱟᱜ᱾ ᱴᱷᱤᱠ ᱜᱮᱭᱟ? ᱟᱫᱚ ᱢᱤᱫᱴᱟᱝ, ᱟᱹᱰᱤ ᱟᱸᱴ ᱫᱚ ᱵᱟᱹᱧ ᱡᱤᱞᱤᱧᱟ, ᱥᱚᱢᱚᱭ ᱦᱚᱸ ᱠᱷᱟᱴᱚ ᱧᱚᱜ ᱠᱟᱱᱟ᱾ ᱢᱤᱫᱴᱟᱝ ᱯᱟᱹᱦᱤᱞ ᱪᱮᱫ ᱠᱟᱛᱷᱟ, ᱪᱮᱫ ᱯᱟᱹᱦᱤᱞ ᱠᱟᱛᱷᱟ, ᱪᱮᱫ ᱠᱟᱛᱷᱟ ᱫᱚ ᱠᱟᱱᱟ? ᱢᱤᱫᱴᱟᱝ ᱠᱟᱛᱷᱟ, ᱡᱩᱫᱟᱹᱣᱟᱜ ᱠᱟᱛᱷᱟᱧ ᱨᱚᱲᱟ, ᱜᱚᱞᱟ, ᱛᱷᱚᱲᱟ ᱜᱟᱱ ᱥᱚᱢᱚᱭ ᱠᱚ ᱵᱟᱹᱪᱤ ᱜᱮᱭᱟ᱾ ᱟᱪᱪᱷᱟ, ᱠᱚ ᱢᱮᱱ ᱠᱟᱫᱟ, ᱫᱷᱚᱱ ᱢᱟᱯᱮ ᱟᱸᱡᱚᱢ ᱵᱟᱲᱟ ᱠᱟᱫᱟ ᱥᱟᱱᱟᱢ ᱦᱚᱲ ᱥᱮ ᱵᱟᱝ? ᱜᱚᱞᱯᱚ ᱥᱟᱶ ᱥᱟᱶᱛᱮᱧ ᱜᱚᱞᱯᱚᱭᱟ᱾ ᱫᱷᱚᱱ ᱵᱚᱱ ᱟᱸᱡᱚᱢ ᱠᱟᱫᱟ ᱥᱟᱱᱟᱢ ᱦᱚᱲ? ᱟᱫᱚ ᱞᱟᱹᱴᱩ ᱫᱷᱚᱱ ᱫᱚ ᱪᱮᱫ ᱠᱟᱱᱟ? ᱫᱷᱚᱱ ᱢᱟ ᱫᱷᱚᱱ ᱜᱮ, ᱞᱟᱹᱴᱩ ᱫᱷᱚᱱ ᱫᱚ ᱪᱮᱫ ᱠᱟᱱᱟ? ᱫᱷᱚᱱ ᱢᱟ ᱫᱷᱚᱱ ᱜᱮᱵᱚᱱ ᱢᱮᱱᱮᱫ ᱠᱟᱱ, ᱢᱤᱫ ᱛᱟᱦᱞᱮ ᱢᱤᱫ ᱨᱚᱠᱚᱢ ᱵᱚᱱ ᱨᱚᱲᱟ ᱫᱷᱚᱱ, ᱫᱷᱚᱱ᱾ ᱞᱟᱹᱴᱩ ᱫᱷᱚᱱ ᱫᱚ ᱪᱮᱫ ᱠᱟᱱᱟ? ᱪᱮᱫ ᱠᱟᱱᱟ? ᱦᱩᱲᱩ ᱪᱟᱣᱞᱮ ᱠᱟᱱᱟ, ᱫᱟᱨᱮ ᱱᱟᱹᱲᱤ ᱠᱟᱱᱟ, ᱴᱟᱠᱟ ᱯᱚᱭᱥᱟ ᱠᱟᱱᱟ, ᱥᱚᱱᱟ ᱪᱟᱸᱫᱤ ᱠᱟᱱᱟ, ᱪᱮᱫ ᱠᱟᱱᱟ? ᱞᱟᱹᱴᱩ ᱫᱷᱚᱱ ᱪᱮᱫ ᱠᱟᱱᱟ? ᱵᱩᱡᱷᱟᱹᱣ ᱛᱟᱵᱚᱱ ᱯᱮ, ᱢᱚᱡᱽ ᱛᱮᱯᱮ ᱵᱩᱡᱷᱟᱹᱣ ᱛᱟᱵᱚᱱᱟ᱾ ᱱᱚᱣᱟ ᱠᱚᱫᱚ ᱪᱮᱫ ᱦᱚᱸ ᱞᱟᱹᱴᱩ ᱫᱷᱚᱱ ᱫᱚ ᱵᱟᱝ ᱠᱟᱱᱟ᱾ ᱦᱩᱲᱩ ᱪᱟᱣᱞᱮ ᱦᱚᱸᱢ ᱟᱹᱠᱷᱨᱤᱧ ᱠᱟᱛᱮ ᱟᱨᱦᱚᱸᱢ ᱠᱤᱨᱤᱧ ᱫᱚᱦᱲᱟ ᱫᱟᱲᱮᱭᱟᱜᱼᱟ, ᱫᱟᱨᱮ ᱱᱟᱹᱲᱤ ᱦᱚᱸ ᱟᱹᱠᱷᱨᱤᱧ ᱠᱟᱛᱮ ᱟᱨᱦᱚᱸᱢ ᱠᱤᱨᱤᱧ ᱫᱚᱦᱲᱟ ᱫᱟᱲᱮᱭᱟᱜᱼᱟ, ᱪᱮᱫ ᱠᱚ ᱢᱮᱛᱟᱜᱼᱟ, ᱥᱚᱱᱟ ᱪᱟᱸᱫᱤ ᱦᱚᱸ ᱟᱹᱠᱷᱨᱤᱧ ᱠᱟᱛᱮ ᱟᱨᱦᱚᱸᱢ ᱠᱤᱨᱤᱧ ᱫᱟ᱾ ᱢᱮᱱᱠᱷᱟᱱ ᱚᱠᱟᱴᱟᱜ ᱫᱚ ᱵᱟᱢ ᱠᱤᱨᱤᱧ ᱟᱹᱠᱷᱨᱤᱧ ᱫᱟᱲᱮᱭᱟᱜᱼᱟ᱾ ᱢᱤᱫ ᱴᱷᱚᱝ ᱫᱚᱢ ᱟᱹᱠᱷᱨᱤᱧ ᱞᱮᱱᱠᱷᱟᱱ ᱪᱟᱵᱟᱭᱮᱱᱟ᱾ ᱚᱠᱚᱭ ᱠᱚ? ᱢᱟᱹᱭᱡᱤ ᱠᱚ ᱠᱟᱱᱟ ᱯᱮ ᱞᱟᱹᱴᱩ ᱫᱷᱚᱱ ᱫᱚ᱾ ᱩᱱᱠᱩ ᱫᱚ ᱞᱤᱞᱟᱹᱢ ᱵᱟᱝ ᱡᱟᱹᱨᱩᱲᱟ ᱥᱟᱱᱛᱟᱲ ᱥᱚᱢᱟᱡᱽ ᱠᱷᱚᱱ᱾ ᱴᱷᱤᱠ ᱜᱮᱭᱟ? ᱩᱱᱠᱩ ᱠᱚ ᱞᱤᱞᱟᱹᱢ ᱞᱮᱠᱷᱟᱱ ᱫᱚ ᱪᱟᱵᱟ ᱩᱛᱟᱹᱨ ᱮᱱᱟ, ᱚᱱᱟ ᱫᱷᱚᱱ ᱫᱚ ᱪᱟᱵᱟ ᱩᱛᱟᱹᱨ ᱮᱱᱟ᱾ ᱱᱩᱠᱩ ᱫᱚ ᱱᱤᱱᱟᱹᱜ ᱞᱟᱹᱴᱩ ᱫᱷᱚᱱ ᱠᱟᱱᱟ ᱠᱚ, ᱟᱭᱳ ᱦᱚᱲ ᱠᱚᱫᱚ, ᱢᱟᱹᱭᱡᱤ ᱠᱚᱫᱚ, ᱢᱤᱥᱨᱟ ᱠᱚᱫᱚ ᱱᱤᱱᱟᱹᱜ ᱞᱟᱹᱴᱩ ᱫᱷᱚᱱ ᱠᱟᱱᱟ ᱠᱚ᱾ ᱱᱩᱠᱩ ᱡᱟᱦᱟᱸ ᱠᱚ ᱞᱤᱞᱟᱹᱢᱮᱱ ᱛᱟᱵᱚᱱ, ᱵᱚᱞᱮ ᱫᱮᱥ ᱫᱩᱱᱤᱭᱟᱹ ᱥᱚᱢᱟᱡᱽ ᱴᱚᱢᱟᱡᱽ ᱥᱟᱱᱟᱢ ᱵᱮᱠᱟᱨ᱾ ᱟᱫᱚ ᱱᱤᱛᱚᱜ ᱪᱮᱫ ᱞᱮᱠᱟ ᱦᱩᱭ ᱪᱟᱵᱟᱭᱮᱱ ᱛᱟᱵᱚᱱᱟ ᱥᱟᱱᱟᱢ, ᱮᱠᱫᱚᱢ ᱢᱩᱥᱠᱤᱞ ᱠᱟᱛᱷᱟ᱾ ᱟᱹᱰᱤ ᱫᱤᱱ ᱢᱟ ᱟᱹᱰᱤ ᱡᱤᱞᱤᱧ ᱠᱟᱛᱷᱟ ᱢᱮᱱᱟᱜᱼᱟ, ᱟᱫᱚ ᱵᱟᱹᱧ ᱞᱟᱹᱭᱟ, ᱠᱷᱟᱴᱚ ᱜᱮᱭᱟ᱾ ᱱᱚᱣᱟ ᱞᱟᱹᱲᱦᱟᱹᱭ ᱛᱟᱯᱟᱢ ᱫᱚ ᱟᱵᱚᱣᱟᱜ ᱫᱚ ᱦᱟᱱᱮ ᱪᱮᱫ ᱠᱚ ᱢᱮᱛᱟᱜᱼᱟ, ᱚᱱᱟ ᱪᱟᱢᱯᱟᱜᱟᱲ ᱦᱤᱦᱤ ᱯᱤᱯᱤ ᱚᱠᱟᱴᱟᱜ ᱠᱟᱛᱷᱟ ᱫᱚ ᱥᱮᱨᱮᱧ ᱠᱮᱫᱟ ᱠᱤᱱ ᱱᱩᱠᱤᱱ, ᱚᱸᱰᱮ ᱠᱷᱚᱡ ᱦᱮᱡ ᱤᱫᱤ ᱠᱟᱱ ᱛᱟᱵᱚᱱᱟ᱾ ᱟᱫᱚ ᱠᱷᱟᱴᱚ ᱛᱮ ᱟᱹᱰᱤ ᱡᱤᱞᱤᱧ ᱵᱟᱹᱧ ᱤᱫᱤᱭᱟ᱾ ᱟᱫᱚ ᱚᱱᱟ ᱵᱮᱜᱟᱱᱚᱜ ᱥᱟᱶᱛᱮ ᱟᱵᱚᱨᱮᱱ ᱵᱚᱭᱦᱟ ᱢᱤᱥᱨᱟ ᱠᱚ ᱵᱟᱠᱚ ᱨᱮᱵᱮᱱ ᱞᱮᱱᱟ, ᱚᱱᱟ ᱠᱟᱨᱚᱱ ᱛᱮ ᱟᱵᱚᱨᱮᱱ ᱦᱚᱲ ᱱᱟᱹᱭ ᱯᱟᱨᱚᱢ ᱜᱟᱰᱟ ᱯᱟᱨᱚᱢ ᱫᱚᱠᱚ ᱪᱟᱞᱟᱣ ᱞᱮᱱᱟ, ᱚᱠᱟᱴᱟᱜ ᱫᱚ ᱯᱩᱡᱟᱹ ᱨᱮ ᱯᱟᱴ ᱨᱮ ᱠᱟᱛᱷᱟ ᱨᱚᱲᱚᱜᱚᱜᱼᱟ, ᱴᱷᱤᱠ ᱦᱮ᱾ ᱟᱨ ᱚᱸᱰᱮ ᱠᱷᱚᱡ ᱦᱚᱸ ᱵᱟᱠᱚ ᱥᱟᱦᱟᱣ ᱞᱮᱫᱟ, ᱫᱤᱠᱩ ᱯᱩᱥᱤ ᱟᱵᱚᱨᱮᱱ ᱦᱚᱯᱚᱱ ᱮᱨᱟ ᱵᱟᱹᱦᱩ ᱵᱤᱴᱤ ᱠᱚ ᱫᱚᱦᱚ ᱠᱮᱫ ᱠᱚ ᱛᱟᱵᱚᱱᱟ, ᱵᱟᱠᱚ ᱥᱟᱦᱟᱣ ᱞᱮᱫᱟ᱾ ᱵᱟᱠᱚ ᱥᱟᱦᱟᱣ ᱞᱮᱫ ᱠᱷᱟᱡ ᱪᱮᱫ ᱪᱤᱠᱟᱹᱭᱮᱱᱟ? ᱫᱟᱹᱲ ᱠᱮᱫ ᱛᱟᱵᱚᱱᱟ ᱠᱚ ᱟᱵᱚᱨᱮᱱ ᱫᱚ ᱚᱠᱟᱛᱮ? ᱥᱟᱱᱛᱷᱟᱞ ᱯᱟᱨᱜᱟᱱᱟ ᱠᱚ ᱫᱟᱹᱲ ᱠᱮᱫ ᱛᱟᱵᱚᱱᱟ ᱟᱵᱚᱨᱮᱱ ᱯᱩᱨᱠᱷᱟᱹ ᱠᱚᱫᱚ᱾ ᱟᱫᱚ ᱤᱱᱟᱹᱜ ᱡᱮᱞᱮ ᱵᱮᱥᱟᱦᱟᱣ ᱟᱵᱚᱨᱮᱱ ᱵᱚᱭᱦᱟ ᱢᱤᱥᱨᱟ, ᱵᱚᱞᱮ ᱢᱤᱥᱨᱟ ᱠᱚ ᱫᱚᱦᱚ ᱠᱟᱨᱚᱱ ᱛᱮ, ᱜᱚᱜᱚ ᱠᱚ ᱫᱚᱦᱚ ᱠᱟᱨᱚᱱ ᱛᱮᱠᱚ ᱤᱱᱟᱹᱜ ᱠᱚ, ᱟᱨ ᱱᱤᱛᱚᱜ ᱫᱚ ᱱᱚᱣᱟ ᱰᱩᱢᱠᱟᱹ ᱡᱮᱞᱟ ᱥᱟᱱᱛᱟᱲ ᱯᱟᱨᱜᱟᱱᱟ ᱨᱮ ᱦᱮᱡ ᱠᱟᱛᱮ ᱠᱩᱥᱤ ᱨᱟᱹᱥᱠᱟᱹ ᱛᱮᱵᱚᱱ ᱮᱢᱟ ᱠᱚ ᱠᱟᱱᱟ᱾ ᱟᱨ ᱚᱠᱟᱴᱟᱜ ᱥᱚᱨᱠᱟᱨ ᱦᱚᱸᱭ ᱵᱟᱸᱫᱷᱚᱱ ᱟᱠᱟᱫ ᱛᱟᱵᱚᱱᱟ, ᱪᱮᱫ ᱮ ᱵᱟᱸᱫᱷᱚᱱ ᱟᱠᱟᱫ ᱛᱟᱵᱚᱱᱟ? ᱨᱤᱡᱟᱨᱵᱷ ᱠᱟᱛᱷᱟ ᱦᱚᱸ, ᱨᱤᱡᱟᱨᱵᱷ ᱠᱟᱛᱷᱟ ᱟᱵᱚ ᱪᱮᱫ ᱠᱚ ᱢᱮᱱᱟ, ᱨᱤᱡᱟᱨᱵᱷ ᱫᱤᱠᱩᱭ ᱫᱚᱦᱚ ᱠᱮᱫᱮᱭᱟ, ᱩᱱᱤ ᱢᱩᱠᱷᱤᱭᱟᱹᱭ ᱦᱟᱛᱟᱣ ᱠᱮᱫᱟ, ᱩᱱᱤ ᱡᱟᱦᱟᱸ ᱡᱮᱞᱟ ᱯᱚᱨᱤᱥᱚᱫ ᱦᱟᱛᱟᱣ ᱠᱮᱫᱟ᱾ ᱟᱫᱚ ᱚᱠᱚᱨ ᱞᱟᱵᱷ ᱫᱚᱵᱚᱱ ᱦᱟᱛᱟᱣ ᱫᱟᱲᱮᱭᱟᱜ ᱠᱟᱱᱟ? ᱟᱫᱚ ᱠᱟᱛᱷᱟ ᱫᱚ ᱡᱚᱛᱚ ᱠᱷᱚᱱ ᱚᱱᱮ ᱠᱟᱛᱷᱟ ᱫᱚᱧ ᱢᱮᱱᱫᱟ, ᱟᱫᱚ ᱪᱮᱫ ᱟᱭᱳ ᱦᱚᱲ ᱠᱚᱣᱟᱜ ᱱᱚᱣᱟ ᱫᱩᱥᱤ ᱫᱚ ᱵᱟᱹᱧ ᱢᱮᱱ ᱛᱟᱠᱚᱣᱟ, ᱟᱵᱚ ᱠᱚᱣᱟᱜ, ᱟᱵᱚ ᱵᱟᱵᱟ ᱦᱚᱲ ᱡᱚᱱᱢᱚ ᱠᱚᱲᱟ ᱠᱚᱣᱟᱜ ᱫᱩᱥᱤ, ᱞᱟᱹᱴᱩ ᱫᱩᱥᱤ ᱫᱚᱧ ᱢᱮᱱ ᱫᱟᱲᱮᱭᱟᱜ ᱠᱟᱱᱟ᱾ ᱟᱫᱚ ᱵᱚᱱ ᱥᱩᱫᱷᱟᱹᱨᱚᱜ ᱢᱟ᱾ ᱪᱮᱫ ᱞᱮᱠᱟ? ᱟᱵᱚ ᱵᱟᱵᱚᱱ ᱠᱟᱹᱢᱤᱭᱮᱫᱟ, ᱟᱵᱚ ᱵᱟᱵᱚᱱ ᱵᱮᱵᱚᱥᱟ ᱵᱟᱹᱱᱤᱡ ᱮᱫᱟ, ᱵᱟᱵᱚᱱ ᱢᱚᱡᱽ ᱛᱮᱵᱚᱱ ᱪᱟᱥᱵᱟᱥᱟᱜ ᱠᱟᱱᱟ, ᱵᱟᱵᱚᱱ ᱰᱟᱭᱵᱚᱨᱚᱜ ᱠᱟᱱᱟ, ᱵᱟᱵᱚᱱ ᱥᱤᱞᱟᱹᱭ ᱢᱮᱥᱤᱱ ᱵᱟᱵᱚᱱ ᱪᱟᱞᱟᱣ ᱮᱫᱟ, ᱠᱚᱢᱯᱤᱭᱩᱴᱟᱨ ᱵᱟᱵᱚᱱ ᱪᱟᱞᱟᱣ ᱮᱫᱟ, ᱪᱮᱫ ᱦᱚᱸ ᱵᱟᱵᱚᱱ ᱪᱤᱠᱟᱹᱭᱮᱫᱟ᱾ ᱟᱫᱚ ᱪᱮᱫ ᱵᱚᱱ ᱪᱤᱠᱟᱹ ᱫᱟᱲᱮ ᱠᱮᱭᱟ? ᱪᱤᱠᱟ ᱵᱟᱧᱪᱟᱣ ᱠᱚᱣᱟ ᱵᱚᱱ ᱱᱩᱠᱩ ᱫᱚ? ᱟᱵᱚ ᱵᱚᱱ ᱠᱷᱟᱴᱟᱜᱼᱟ ᱛᱚᱵᱮ ᱱᱤᱛ ᱦᱚᱸ᱾ ᱟᱫᱚ ᱟᱵᱚ ᱵᱚᱱ ᱠᱷᱟᱴᱟᱜ ᱢᱟ ᱢᱚᱡᱽ ᱛᱮ, ᱢᱩᱨᱩᱠ ᱛᱮ, ᱟᱨ ᱵᱚᱞᱮ ᱵᱩᱡᱷᱟᱹᱣ ᱠᱟᱜ ᱢᱮ, ᱛᱚᱵᱮ ᱤᱱᱟᱹᱜ ᱜᱮᱵᱚᱱ ᱵᱟᱧᱪᱟᱣ ᱫᱟᱲᱮᱭᱟᱠᱚᱣᱟ, ᱴᱷᱤᱠ ᱜᱮᱭᱟ? ᱟᱨ ᱢᱤᱫᱴᱟᱝ ᱠᱟᱛᱷᱟᱧ ᱨᱚᱲ ᱜᱚᱞᱟ, ᱟᱨ ᱟᱹᱰᱤ ᱡᱤᱞᱤᱧ ᱫᱚ ᱵᱟᱹᱧ ᱨᱚᱲᱟ, ᱪᱮᱫᱟᱜ ᱟᱭᱢᱟ ᱠᱟᱛᱷᱟ ᱢᱮᱱᱟᱜᱼᱟ᱾ ᱟᱫᱚ ᱡᱟᱦᱟᱸ ᱛᱤᱨᱮ ᱯᱟᱥᱮᱡ ᱯᱨᱳᱜᱨᱟᱢ ᱦᱩᱭᱩᱜ ᱠᱷᱟᱡ, ᱟᱡ ᱦᱮᱡ ᱥᱮᱴᱮᱨ ᱫᱟᱲᱮᱭᱟᱜ ᱠᱷᱟᱡ, ᱪᱮᱫ ᱞᱮᱠᱟ? ᱢᱤᱫᱴᱟᱝ ᱠᱟᱛᱷᱟᱧ ᱨᱚᱲ ᱠᱟᱫᱟ ᱤᱧ ᱥᱮᱫ ᱞᱮᱠᱟᱛᱮ, ᱟᱯᱱᱟᱨ ᱵᱟᱧᱪᱟᱜ᱾ ᱟᱯᱱᱟᱨ ᱵᱟᱧᱪᱟᱜ ᱫᱚ ᱪᱮᱫ ᱠᱟᱱᱟ? ᱟᱯᱱᱟᱨ ᱵᱟᱧᱪᱟᱜ ᱫᱚ ᱪᱮᱫ ᱠᱟᱱᱟ? ᱟᱯᱱᱟᱨ ᱵᱟᱧᱪᱟᱜ ᱫᱚ ᱠᱟᱱᱟ ᱟᱢ ᱥᱟᱱᱟᱢ ᱥᱮᱫ ᱞᱮᱠᱟᱛᱮ ᱟᱢᱟᱜ ᱦᱚᱲᱢᱚ ᱦᱚᱸ ᱵᱟᱧᱪᱟᱣ ᱛᱟᱢ, ᱡᱟᱦᱟᱸᱭ ᱵᱟᱭ ᱛᱟᱠᱞᱤᱯ ᱫᱟᱲᱮᱭᱟᱢ, ᱡᱟᱦᱟᱸᱭ ᱫᱟᱞ ᱫᱟᱲᱮᱭᱟᱢ, ᱴᱟᱠᱟ ᱯᱚᱭᱥᱟ ᱵᱟᱭ ᱴᱷᱚᱠ ᱫᱟᱲᱮᱭᱟᱢ, ᱪᱮᱫ ᱠᱚ ᱢᱮᱛᱟᱜᱼᱟ, ᱮᱢᱟᱱ ᱛᱮᱱ ᱮᱢᱟᱱ ᱛᱮᱱ, ᱟᱨ ᱦᱚᱲᱢᱚ ᱠᱚᱦᱚᱸ ᱵᱟᱭ ᱡᱟᱜ ᱡᱚᱴᱮᱫ ᱢᱮ᱾ ᱚᱠᱚᱭ ᱠᱚ ᱡᱟᱹᱥᱛᱤ ᱠᱟᱭ ᱫᱚ? ᱟᱭᱳ ᱦᱚᱲ ᱠᱚ, ᱩᱱᱠᱩ ᱫᱚᱠᱚ ᱥᱚᱱᱚᱛ ᱦᱚᱲ ᱠᱟᱱᱟ᱾ ᱟᱭᱳ ᱦᱚᱲ ᱫᱚᱠᱚ ᱥᱚᱱᱚᱛ ᱦᱚᱲ ᱠᱟᱱᱟ᱾ ᱞᱤᱞᱟᱹᱢ ᱞᱮᱱᱠᱷᱟᱡ, ᱚᱸᱰᱮ ᱢᱤᱫᱴᱟᱝ ᱵᱷᱳᱡᱽᱯᱩᱨᱤ ᱠᱟᱛᱷᱟ ᱛᱮ ᱥᱮᱨᱮᱧ ᱢᱤᱫᱴᱟᱝ ᱵᱟᱨᱭᱟ ᱠᱟᱛᱷᱟᱧ ᱢᱮᱱᱟ, ᱮᱠ ᱵᱟᱨ ᱪᱩᱢᱢᱟ ᱫᱮ ᱫᱮ, ᱭᱩᱯᱤ ᱵᱤᱦᱟᱨ ᱞᱮ ᱞᱮ᱾ ᱛᱤᱱᱟᱹᱜ ᱞᱮᱠᱟᱱ ᱢᱩᱥᱠᱤᱞ ᱠᱟᱛᱷᱟ ᱠᱟᱱᱟ, ᱴᱷᱤᱠ ᱜᱮᱭᱟ? ᱟᱫᱚ ᱚᱱᱮ ᱚᱱᱠᱟᱱ ᱠᱟᱛᱷᱟ ᱠᱟᱱᱟ, ᱵᱚᱞᱮ ᱭᱩᱯᱤ ᱵᱤᱦᱟᱨ ᱮ ᱢᱚᱭ ᱜᱚᱴᱟᱭᱮᱫᱟ, ᱚᱱᱮ ᱠᱟᱹᱴᱤᱡ ᱠᱟᱛᱷᱟ ᱞᱟᱹᱜᱤᱫ, ᱵᱚᱞᱮ ᱟᱥᱚᱞ ᱠᱟᱛᱷᱟ ᱫᱚ ᱟᱢᱟᱜ ᱤᱡᱽᱡᱚᱛ ᱵᱤᱡᱽᱡᱚᱛ ᱥᱟᱱᱟᱢ ᱞᱤᱞᱟᱹᱢᱮᱱ ᱛᱟᱢᱟ᱾ ᱟᱫᱚ ᱱᱩᱠᱩ ᱠᱚ ᱟᱭᱳ ᱦᱚᱲ ᱠᱚ ᱡᱚᱜᱟᱣ ᱠᱚᱫᱚ ᱟᱵᱚ ᱟᱹᱰᱤ ᱜᱮ ᱡᱟᱹᱨᱩᱲ ᱜᱮᱛᱟ ᱵᱚᱱᱟ᱾ ᱱᱩᱠᱩ ᱠᱚ ᱞᱤᱞᱟᱹᱢ ᱞᱮᱱᱠᱷᱟᱱ ᱟᱵᱚ ᱫᱚ ᱠᱷᱚᱛᱚᱢ ᱮᱱᱟ ᱵᱚ, ᱪᱟᱵᱟᱭᱮᱱᱟ ᱵᱚ᱾ ᱴᱷᱤᱠ ᱜᱮᱭᱟ, ᱟᱨ ᱚᱱᱟ ᱡᱟᱭᱡᱩᱜᱽ ᱡᱤᱭᱚᱱ ᱠᱷᱚᱱ ᱥᱮᱫᱟᱭ ᱠᱷᱚᱱ ᱱᱚᱣᱟ ᱠᱟᱛᱷᱟ ᱦᱮᱡ ᱤᱫᱤ ᱠᱟᱱᱟ᱾ ᱟᱫᱚ ᱚᱠᱚᱭ ᱵᱟᱧᱪᱟᱜ? ᱚᱸᱰᱮ ᱟᱭᱳ ᱦᱚᱲ ᱵᱟᱧᱪᱟᱜ ᱤᱧ ᱢᱮᱱᱫᱟ᱾ ᱟᱭᱳ ᱦᱚᱲ ᱪᱮᱫ ᱞᱮᱠᱟ? ᱟᱭᱳ ᱦᱚᱲ ᱵᱟᱧᱪᱟᱜ, ᱧᱮᱞ ᱠᱚ ᱦᱟᱯᱮ, ᱜᱟᱹᱰᱤ ᱨᱮ ᱜᱷᱚᱲᱟ ᱨᱮ ᱛᱟᱭᱚᱢ ᱥᱮᱫ ᱨᱮᱫᱚ ᱵᱟᱭ ᱫᱮᱡᱚᱜᱼᱟ, ᱞᱟᱦᱟ ᱥᱮᱫ ᱨᱮᱜᱮ ᱫᱮᱡᱚᱜᱼᱟ, ᱰᱨᱟᱭᱵᱷᱟᱨ ᱴᱷᱮᱡ ᱜᱮ ᱫᱮᱡᱚᱜᱼᱟ᱾ ᱟᱫᱚ ᱚᱱᱠᱟ ᱞᱮᱠᱟ ᱫᱷᱟᱨᱟ ᱛᱮᱫᱚ ᱟᱵᱚ ᱪᱤᱠᱟ ᱵᱟᱧᱪᱟᱜ ᱟᱵᱚ? ᱵᱟᱧᱪᱟᱣ ᱫᱟᱲᱮᱭᱟᱜᱼᱟ ᱵᱚᱱ? ᱵᱟᱵᱚᱱ ᱵᱟᱧᱪᱟᱣ ᱫᱟᱲᱮᱭᱟᱜᱼᱟ᱾ ᱟᱫᱚ ᱚᱱᱠᱟ ᱞᱮᱠᱟᱛᱮ ᱛᱷᱚᱲᱟ ᱥᱟᱵᱫᱷᱟᱱ ᱵᱚᱱ ᱛᱟᱦᱮᱱᱟ᱾ ᱟᱵᱚ ᱦᱚᱲ ᱡᱟᱹᱛ ᱪᱤᱠᱟ ᱞᱮᱠᱟᱛᱮ ᱵᱚᱱ ᱵᱟᱧᱪᱟᱜᱼᱟ? ᱡᱟᱦᱟᱸ ᱞᱮᱠᱟᱱ ᱜᱮᱵᱚᱱ, ᱮᱱᱦᱚᱸ ᱦᱚᱲ ᱴᱷᱮᱡ ᱵᱚᱱ ᱪᱟᱞᱟᱜᱼᱟ, ᱱᱩᱠᱨᱤ ᱪᱟᱹᱠᱨᱤ ᱦᱚᱲ ᱥᱮ ᱪᱮᱫ ᱞᱮᱠᱟ, ᱪᱮᱫ ᱠᱚ ᱦᱚᱲ ᱴᱷᱮᱡ ᱵᱚᱱ ᱪᱟᱞᱟᱜᱼᱟ, ᱟᱫᱚ ᱪᱮᱫ ᱞᱮᱠᱟ ᱦᱩᱭᱱᱟ, ᱵᱚᱞᱮ ᱪᱮᱫ ᱠᱚ ᱟᱵᱚᱣᱟᱜ ᱥᱚᱢᱟᱡᱽ ᱵᱟᱧᱪᱟᱣ ᱫᱟᱲᱮᱭᱟᱜᱼᱟ, ᱴᱷᱤᱠ ᱜᱮᱭᱟ? ᱟᱫᱚ ᱚᱱᱠᱟ ᱞᱮᱠᱟ ᱫᱷᱟᱨᱟᱛᱮ ᱟᱵᱚ ᱵᱚᱱ ᱵᱟᱧᱪᱟᱣ ᱫᱟᱲᱮᱭᱟᱜᱼᱟ, ᱵᱟᱠᱷᱟᱡ ᱫᱚ ᱟᱵᱚ ᱫᱚ ᱥᱟᱱᱟᱢ ᱨᱤᱡᱟᱨᱵᱷ ᱴᱤᱡᱟᱨᱵᱷ ᱥᱟᱱᱟᱢ ᱠᱚ ᱨᱮᱡ ᱪᱟᱵᱟ ᱵᱚᱱᱟ᱾ ᱚᱠᱚᱭ ᱴᱤᱪᱟᱨ ᱟᱠᱟᱱᱟ ᱩᱱᱤ ᱦᱚᱸ ᱫᱤᱠᱩ ᱥᱮ, ᱪᱮᱞᱮ ᱠᱚ ᱢᱟᱥᱴᱚᱨ ᱟᱠᱟᱱᱟ ᱩᱱᱤ ᱦᱚᱸ ᱫᱤᱠᱩ ᱥᱮ, ᱚᱠᱚᱭ ᱡᱮ ᱦᱮ ᱤᱭᱟᱹ ᱠᱟᱱᱟ ᱩᱱᱤ ᱫᱚ ᱢᱩᱠᱷᱤᱭᱟᱹ, ᱡᱮᱞᱟ ᱯᱚᱨᱤᱥᱚᱫ, ᱥᱟᱱᱟᱢ ᱜᱮ ᱤᱭᱟᱹ ᱪᱮ᱾ ᱴᱷᱤᱠ ᱜᱮᱭᱟ? ᱟᱪᱪᱷᱟ, ᱱᱤᱭᱟᱹ ᱜᱮ ᱠᱟᱛᱷᱟ ᱜᱮ ᱠᱷᱟᱴᱚ ᱢᱟᱪᱷᱤᱧ ᱨᱚᱲ ᱮᱫᱟ, ᱟᱭᱢᱟ ᱠᱟᱛᱷᱟ ᱨᱚᱲ ᱨᱮᱱᱟᱜ ᱢᱮᱱᱟᱜᱼᱟ, ᱟᱫᱚ ᱢᱟᱧ ᱢᱩᱪᱟᱹᱫ ᱮᱫᱟ᱾ ᱟᱹᱰᱤ ᱥᱟᱨᱦᱟᱣ, ᱴᱷᱤᱠ ᱜᱮᱭᱟ᱾